ᱥᱟᱱᱟᱢ ᱠᱚ ᱡᱤᱥᱩ ᱢᱟᱨᱟᱝ, ᱡᱤᱥᱩ ᱧᱩᱛᱩᱢ ᱠᱷᱚᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱱᱤᱭᱩ ᱥᱟᱸᱫᱮᱥ ᱥᱟᱯᱲᱟᱣ ᱠᱟᱛᱮᱧ ᱦᱮᱡ ᱟᱠᱟᱱᱟ᱾ ᱵᱷᱤᱰᱤᱭᱳ ᱨᱮ ᱡᱟ ᱠᱤᱪᱷᱩ ᱵᱚᱱ ᱜᱟᱯᱟᱞ ᱢᱟᱨᱟᱣ, ᱛᱚ ᱱᱤᱭᱟᱹ ᱠᱚ ᱛᱟᱞᱟᱨᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ ᱡᱮ ᱱᱤᱭᱟᱹ ᱵᱷᱤᱰᱤᱭᱳ ᱯᱩᱨᱟᱹ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱞᱮ ᱥᱮᱫ ᱞᱟᱭᱤᱱ ᱵᱟᱝ ᱛᱟᱦᱮᱸ ᱠᱟᱱᱟ, ᱢᱮᱱᱠᱷᱟᱱ ᱚᱱᱟ ᱠᱷᱟᱹᱛᱤᱨ ᱛᱮ ᱢᱳᱵᱟᱭᱤᱞ ᱥᱩᱭᱤᱪ ᱚᱯᱷ ᱠᱟᱱ ᱛᱤᱧ ᱛᱟᱦᱮᱸ ᱠᱟᱱᱟ᱾ ᱛᱚ ᱚᱱᱟ ᱠᱷᱟᱹᱛᱤᱨ ᱛᱮ ᱵᱷᱤᱰᱤᱭᱳ ᱵᱟᱹᱧ ᱵᱮᱱᱟᱣ ᱫᱟᱲᱮ ᱠᱟᱣᱫᱟ᱾ ᱟᱯᱮ ᱠᱚ ᱛᱟᱞᱟᱨᱮ ᱢᱤᱫ ᱵᱚᱭᱦᱟ ᱢᱮᱱᱟᱭ ᱛᱟᱵᱚᱱᱟ, ᱛᱚ ᱢᱩᱪᱟᱹᱫ ᱵᱷᱤᱰᱤᱭᱳ ᱨᱮ ᱱᱤᱭᱟᱹᱭ ᱨᱚᱲ ᱦᱚᱪᱚ ᱠᱟᱫᱟ, ᱟᱢᱨᱮᱱ ᱵᱚᱭᱦᱟ ᱢᱮᱱ ᱠᱟᱛᱮ ᱤᱠᱟᱹ ᱠᱟᱹᱧ ᱢᱮ᱾ ᱛᱚ ᱚᱱᱟ ᱤᱭᱟᱹᱛᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱢᱤᱫ ᱵᱟᱨ ᱠᱟᱛᱷᱟ ᱠᱚᱧ ᱫᱤᱥᱟᱹᱣ ᱟᱠᱟᱫᱟ᱾ ᱛᱚ ᱚᱱᱟ ᱠᱚᱫᱚ ᱱᱚᱣᱟ ᱠᱚ ᱠᱟᱱᱟ, ᱫᱷᱚᱨᱚᱢ ᱵᱤᱨᱩᱫᱷ ᱨᱮᱭᱟᱜ ᱠᱟᱛᱷᱟᱭ ᱟᱹᱜᱩ ᱠᱮᱫᱟ᱾ ᱛᱚ ᱩᱱᱤ ᱫᱚ ᱠᱟᱱᱟᱭ ᱥᱮᱸᱜᱮᱞ ᱡᱚᱦᱟᱨ᱾ ᱩᱱᱤ ᱥᱮᱸᱜᱮᱞ ᱡᱚᱦᱟᱨᱟᱜ ᱧᱩᱛᱩᱢ ᱫᱚ ᱠᱟᱱᱟ ᱠᱤᱥᱱᱩ ᱠᱤᱥᱠᱩ᱾ ᱰᱟᱭᱨᱮᱠᱴ ᱩᱱᱤ ᱫᱚ ᱫᱷᱚᱨᱚᱢ ᱵᱤᱨᱩᱫᱷ ᱨᱮᱭᱟᱜ ᱠᱟᱛᱷᱟ ᱜᱮ ᱨᱚᱲ ᱞᱮᱫᱟ᱾ ᱛᱚ ᱩᱱᱟᱹᱜ ᱜᱟᱱ ᱰᱮᱢᱟᱜᱽ ᱦᱚᱸ ᱤᱧ ᱴᱷᱮᱱ ᱵᱟᱝ ᱟᱹᱪᱩᱨ ᱞᱮᱱᱟ ᱡᱮ ᱱᱚᱣᱟ ᱵᱷᱤᱰᱤᱭᱳ ᱫᱚ ᱢᱤᱫ ᱫᱤᱱ ᱦᱤᱞᱳᱜ ᱮ ᱠᱟᱹᱢᱤᱭᱟᱭ᱾ ᱛᱚ ᱚᱱᱟ ᱵᱟᱹᱧ ᱦᱩᱫᱤᱥ ᱞᱮᱱᱟ᱾ ᱛᱚ ᱩᱱᱤ ᱦᱚᱸ ᱚᱱᱠᱟ ᱜᱮ ᱨᱤᱯᱞᱟᱭ, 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 ᱢᱮᱱᱠᱷᱟᱱ ᱩᱱᱤ ᱫᱚ ᱫᱷᱚᱨᱚᱢ ᱵᱤᱨᱩᱫᱷ ᱨᱮᱜᱮ ᱟᱹᱜᱩ ᱞᱮᱫᱟ, ᱢᱮᱱᱠᱷᱟᱱ ᱞᱤᱯᱤ ᱵᱟᱵᱚᱫ ᱨᱮᱫᱚ ᱩᱱᱤ ᱫᱚ ᱵᱟᱭ ᱟᱹᱜᱩ ᱯᱟᱦᱟᱞ ᱠᱟᱫᱟ᱾ ᱤᱥᱟᱹᱭ ᱦᱚᱲᱟᱜ ᱢᱟᱱᱮ ᱱᱚᱝᱠᱟᱭ ᱨᱚᱲ ᱞᱮᱫ ᱠᱚᱣᱟ, ᱟᱯᱮ ᱫᱚᱯᱮ ᱠᱚᱱᱵᱷᱟᱨᱴ ᱤᱥᱟᱹᱭ ᱠᱟᱱᱟ, ᱡᱚᱛᱚ ᱜᱮᱯᱮ ᱠᱟᱹᱢᱤ ᱠᱟᱱᱟ, ᱢᱮᱱᱠᱷᱟᱱ ᱟᱯᱮ ᱫᱚ ᱮᱴᱟᱜ ᱡᱟᱹᱛ ᱠᱟᱱᱟ ᱯᱮ᱾ ᱚᱱᱠᱟ ᱜᱮ ᱟᱨᱦᱚᱸ ᱫᱷᱚᱨᱚᱢ ᱵᱟᱵᱚᱫ ᱨᱮᱭᱟᱜ ᱦᱮᱱᱚᱥᱛᱟ ᱠᱮᱫᱟ᱾ ᱛᱚ ᱚᱱᱟ ᱠᱷᱟᱹᱛᱤᱨ ᱛᱮ ᱤᱧ ᱚᱱᱟ ᱠᱚᱧ ᱧᱮᱞ ᱠᱮᱫᱟ᱾ ᱛᱚᱧ ᱜᱩᱱᱟᱹᱱ ᱵᱟᱲᱟᱜ ᱠᱟᱱᱟ, ᱱᱚᱝᱠᱟ ᱟᱞᱮ ᱞᱮ ᱨᱚᱲ ᱦᱚᱪᱚᱜ ᱠᱷᱟᱡ ᱢᱟ ᱛᱚ ᱴᱷᱤᱠ ᱢᱟ ᱵᱟᱝ ᱠᱟᱱᱟ᱾ ᱜᱩᱱᱟᱹᱱ ᱵᱟᱲᱟᱜ ᱠᱟᱱᱟ, ᱤᱧ ᱦᱚᱸ ᱨᱤᱯᱞᱟᱭ ᱵᱷᱤᱰᱤᱭᱳ ᱜᱤᱧ ᱵᱮᱱᱟᱣ ᱞᱮᱜᱮ᱾ ᱛᱚ ᱤᱧ ᱦᱚᱸ ᱨᱤᱯᱞᱟᱭ ᱵᱮᱱᱟᱣ ᱞᱮᱜᱮ, ᱟᱨ ᱵᱟᱝᱠᱷᱟᱡ ᱫᱚ ᱴᱷᱤᱠᱟᱜ ᱵᱟᱝ ᱦᱩᱭᱩᱜᱼᱟ᱾ ᱛᱚ ᱤᱧ ᱦᱚᱸ ᱨᱤᱯᱞᱟᱭ ᱵᱮᱱᱟᱣ ᱠᱮᱫᱟ ᱩᱱᱤ ᱩᱯᱚᱨ ᱨᱮ᱾ ᱛᱚ ᱩᱱᱤ ᱥᱮᱸᱜᱮᱞ ᱡᱚᱦᱟᱨ ᱦᱚᱸ ᱤᱧ ᱩᱯᱚᱨ ᱨᱮ ᱨᱤᱯᱞᱟᱭ ᱟᱹᱜᱩ ᱠᱮᱫᱟ᱾ ᱤᱧ ᱮᱢᱟᱭ ᱠᱟᱱᱟ, ᱟᱡ ᱦᱚᱸᱭ ᱤᱢᱟᱹᱧ ᱠᱟᱱᱟ, ᱤᱧ ᱮᱢᱟᱭ ᱠᱟᱱᱟ, ᱟᱡ ᱦᱚᱸᱭ ᱤᱢᱟᱹᱧ ᱠᱟᱱᱟ, ᱤᱧᱤᱧ ᱮᱢᱟᱭ ᱠᱟᱱᱟ, ᱟᱡ ᱦᱚᱸ ᱮᱢ ᱨᱩᱣᱟᱹᱲᱟᱹᱧ ᱠᱟᱱᱟᱭ᱾ ᱚᱱᱠᱟ ᱜᱮ ᱢᱟᱱᱮ 7-8 ᱢᱟᱥ ᱫᱤᱱ ᱨᱤᱯᱞᱟᱭ ᱦᱩᱭᱱᱟ, ᱢᱟᱱᱮ 8 ᱢᱟᱥᱮ ᱠᱩᱞᱟᱹᱣ ᱠᱮᱫᱟ᱾ ᱛᱚ ᱚᱱᱟ ᱵᱷᱤᱰᱤᱭᱳ ᱟᱡ ᱴᱷᱮᱱ ᱫᱚ ᱵᱟᱹᱱᱩᱜᱼᱟ, ᱚᱱᱟ ᱠᱚ ᱡᱚᱛᱚᱭ ᱰᱤᱞᱤᱴ ᱪᱟᱵᱟᱣ ᱠᱟᱫᱟᱭ᱾ ᱢᱮᱱᱠᱷᱟᱱ ᱤᱧᱟᱹᱜ ᱫᱚ ᱢᱮᱱᱟᱜ ᱜᱮᱭᱟ, ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱥᱮᱸᱜᱮᱞ ᱡᱚᱦᱟᱨ ᱭᱩᱴᱩᱵᱽ ᱪᱮᱱᱮᱞ ᱠᱟᱱ ᱛᱟᱭᱟ, ᱩᱱᱤᱭᱟᱜ ᱧᱩᱛᱩᱢ ᱫᱚ ᱠᱟᱱᱟ ᱠᱤᱥᱱᱩ ᱠᱤᱥᱠᱩ᱾ ᱤᱧ ᱦᱚᱸ ᱥᱟᱨᱱᱟ ᱩᱯᱚᱨ ᱨᱮ ᱟᱨ ᱟᱡ ᱦᱚᱸ ᱤᱥᱟᱹᱭ ᱩᱯᱚᱨ ᱨᱮ ᱚᱱᱠᱟ ᱨᱤᱯᱞᱟᱭ ᱮᱢ ᱮᱱ, ᱟᱡ ᱜᱮ ᱩᱞᱴᱟᱹ ᱯᱟᱞᱴᱟ, ᱡᱤᱥᱩ ᱦᱟᱱᱠᱟᱱ ᱜᱮᱭᱟ, ᱱᱚᱝᱠᱟᱱ ᱜᱮᱭᱟ, ᱦᱟᱱᱠᱟᱱ ᱜᱮᱭᱟ, ᱱᱚᱝᱠᱟᱱ ᱜᱮᱭᱟ, ᱚᱱᱠᱟᱭ ᱨᱚᱲ ᱠᱮᱫᱟ᱾ ᱮᱱᱦᱚᱸ ᱨᱤᱯᱞᱟᱭ ᱵᱟᱭ ᱮᱢ ᱫᱟᱲᱮᱭᱟᱜ ᱠᱟᱱ ᱨᱮᱦᱚᱸ, ᱛᱚ ᱩᱱᱤ ᱫᱚ ᱪᱮᱫ ᱮ ᱪᱮᱠᱟᱭᱮᱫ ᱠᱟᱱ ᱛᱟᱦᱮᱸ ᱠᱟᱱᱟ? ᱦᱟᱸᱰᱮ ᱨᱮᱱᱟᱜ ᱫᱚᱥ, ᱱᱚᱰᱮ ᱨᱮᱱᱟᱜ ᱫᱚᱥ, ᱦᱟᱸᱰᱮ ᱱᱚᱝᱠᱟ, ᱱᱚᱰᱮ ᱱᱚᱝᱠᱟ, ᱚᱱᱟ ᱠᱚ ᱟᱹᱜᱩ ᱠᱟᱛᱮ ᱟᱨᱦᱚᱸ ᱩᱞᱴᱟᱹᱣ ᱛᱮ ᱤᱧ ᱜᱮ ᱦᱟᱱᱟ ᱱᱚᱣᱟ ᱠᱚᱛᱮ ᱩᱱᱤ ᱫᱚ ᱠᱟᱛᱷᱟᱭ ᱨᱟᱸᱜᱟᱣᱮᱫ ᱠᱟᱱ ᱛᱤᱧ ᱛᱟᱦᱮᱸ ᱠᱟᱱᱟ᱾ ᱢᱟᱱᱮ ᱤᱧ ᱪᱮᱫ ᱞᱮᱠᱟᱛᱤᱧ ᱨᱟᱸᱜᱟᱜᱼᱟ ᱚᱱᱠᱟ᱾ ᱢᱩᱪᱟᱹᱫ ᱨᱮ ᱱᱚᱣᱟᱭ ᱨᱚᱲ ᱠᱮᱫᱟ, "ᱮᱭ ᱛᱷᱚᱢᱟᱥ, ᱟᱢ ᱫᱚ ᱤᱧ ᱨᱮᱱ ᱵᱟᱹᱭᱨᱤ ᱠᱟᱱᱟᱢ, ᱟᱨ ᱱᱚᱝᱠᱟᱱ ᱦᱚᱲ ᱠᱚ ᱥᱟᱶ ᱫᱚ ᱵᱟᱹᱧ ᱜᱟᱛᱮᱜᱼᱟ᱾ ᱡᱩᱫᱤ ᱦᱚᱸ ᱥᱟᱱᱛᱟᱞ ᱥᱚᱢᱟᱡᱽ ᱨᱮᱭᱟᱜ ᱵᱟᱵᱚᱛ ᱨᱮ ᱩᱱᱤ ᱠᱟᱹᱢᱤ ᱜᱚᱲᱚᱜᱼᱟ, ᱩᱱᱤ ᱥᱟᱶᱛᱮᱧ ᱜᱟᱛᱮᱜᱼᱟ᱾ ᱛᱚ ᱟᱢ ᱫᱚ ᱤᱧ ᱨᱮᱱ ᱵᱟᱹᱭᱨᱤ ᱠᱟᱱᱟᱢ, ᱢᱮᱱᱠᱷᱟᱱ ᱱᱤᱛ ᱠᱷᱚᱱ ᱫᱚᱧ ᱧᱮᱞ ᱩᱨᱩᱢᱮᱫ ᱢᱮ ᱠᱟᱱᱟ ᱥᱮ ᱧᱮᱞ ᱩᱨᱩᱢ ᱠᱮᱫ ᱢᱤᱭᱟᱹᱧ", ᱚᱱᱠᱟ ᱠᱮᱫᱟᱭ᱾ ᱚᱱᱟ ᱵᱷᱤᱰᱤᱭᱳ ᱧᱮᱞᱛᱮ ᱵᱟᱝ ᱴᱷᱤᱠᱤᱧ ᱟᱹᱭᱠᱟᱹᱣ ᱠᱮᱫᱟ, ᱪᱮᱫᱟᱜ ᱡᱮ ᱵᱟᱹᱭᱨᱤ ᱢᱮᱛᱟᱣ ᱫᱤᱧᱟᱹ᱾ ᱢᱩᱪᱟᱹᱫ ᱵᱷᱤᱰᱤᱭᱳᱧ ᱟᱹᱜᱩ ᱠᱮᱫᱟ, ᱢᱮᱛᱟᱣ ᱫᱤᱭᱟᱹᱧ, "ᱧᱮᱞ ᱢᱮ ᱵᱚᱭᱦᱟ, ᱟᱢ ᱫᱚ ᱵᱟᱹᱭᱨᱤ ᱵᱟᱹᱧ ᱢᱮᱛᱟᱢ ᱠᱟᱱᱟ, ᱢᱮᱱᱠᱷᱟᱱ ᱟᱢ ᱤᱧ ᱜᱮ ᱵᱟᱹᱭᱨᱤ ᱩᱞᱴᱟᱹ ᱛᱮᱢ ᱢᱤᱛᱟᱹᱧ ᱠᱟᱱᱟ᱾ ᱛᱚ ᱟᱞᱚᱢ ᱢᱮᱱᱟ ᱡᱮ ᱤᱧ ᱫᱚ ᱟᱢᱨᱮᱱ ᱵᱟᱹᱭᱨᱤ ᱠᱟᱹᱱᱟᱹᱧ᱾ ᱟᱞᱚᱢ ᱢᱮᱱ ᱛᱟᱞᱟᱝᱟ ᱵᱚᱭᱦᱟ ᱱᱚᱝᱠᱟᱱᱟᱜ ᱠᱟᱛᱷᱟ ᱫᱚ, ᱪᱮᱫᱟᱜ ᱡᱮ ᱟᱢ ᱚᱠᱟᱢ ᱨᱚᱲ ᱠᱮᱫ ᱱᱚᱣᱟ ᱫᱚ ᱵᱟᱝ ᱴᱷᱤᱠᱟ᱾" ᱢᱟᱱᱮ ᱢᱩᱪᱟᱹᱫ ᱨᱤᱯᱞᱟᱭ ᱫᱚ ᱤᱧ ᱜᱤᱧ ᱢᱩᱪᱟᱹᱫ ᱠᱟᱫᱟ, ᱱᱚᱨᱢᱟᱞ ᱛᱤᱧ ᱢᱮᱛᱟ, ᱟᱭᱢᱟ ᱵᱟᱹᱲᱤᱡ ᱛᱮ ᱢᱮᱱ ᱠᱟᱣᱫᱤᱧ, ᱤᱧ ᱫᱚ ᱱᱚᱨᱢᱟᱞ ᱛᱤᱧ ᱢᱮᱛᱟᱣ ᱫᱮᱭᱟ᱾ ᱛᱚ ᱱᱚᱨᱢᱟᱞ ᱛᱤᱧ ᱢᱮᱛᱟᱣ ᱫᱮ ᱠᱷᱟᱡ ᱤᱧ ᱩᱯᱚᱨ ᱨᱮ ᱵᱷᱤᱰᱤᱭᱳ ᱵᱟᱭ ᱟᱹᱜᱩ ᱞᱮᱫᱟ᱾ ᱱᱤᱛ ᱦᱚᱸ ᱪᱟᱞᱟᱜ ᱯᱮ, ᱵᱟᱹᱱᱩᱜ ᱛᱟᱭᱟ, ᱮᱠᱷᱮᱱ ᱜᱮ ᱱᱟᱣᱟ ᱵᱷᱤᱰᱤᱭᱳ ᱟᱯᱞᱳᱰ ᱠᱟᱫᱟ, 9-10ᱴᱤ ᱜᱟᱱ ᱯᱟᱥᱮᱡ ᱵᱷᱤᱰᱤᱭᱳ ᱦᱩᱭᱮᱱ ᱛᱟᱭᱟ, ᱩᱱᱤ ᱟᱯᱞᱳᱰ ᱠᱟᱫᱟᱭ᱾ ᱟᱨ ᱤᱱᱟᱹᱜ ᱜᱮᱭᱟ᱾ ᱱᱚᱣᱟ ᱛᱮ ᱪᱮᱫ ᱵᱟᱹᱨᱯᱷᱟᱹᱭ ᱢᱮᱱᱟᱜᱼᱟ? ᱪᱮᱫ ᱵᱚᱱ ᱞᱟᱵᱷᱮᱫ ᱠᱟᱱᱟ? ᱛᱚ ᱱᱚᱝᱠᱟᱱ ᱠᱟᱛᱷᱟ ᱟᱯᱮ ᱠᱤᱪᱷᱩ ᱵᱟᱯᱮ ᱵᱩᱡᱷᱟᱹᱣ ᱞᱮᱫ ᱛᱮ ᱤᱧ ᱫᱚᱧ ᱨᱤᱯᱞᱟᱭ ᱟᱯᱮ ᱛᱟᱦᱮᱸ ᱠᱟᱱᱟ᱾ ᱢᱟᱱᱮ ᱫᱷᱚᱨᱚᱢ ᱪᱮᱫ ᱠᱟᱱᱟ ᱟᱨ ᱥᱚᱢᱟᱡᱽ ᱪᱮᱫ ᱠᱟᱱᱟ ᱟᱨ ᱞᱤᱯᱤ ᱪᱮᱫ ᱠᱟᱱᱟ, ᱱᱤᱭᱟᱹ ᱠᱚ ᱵᱟᱵᱚᱛ ᱨᱮᱜᱮ ᱵᱷᱤᱰᱤᱭᱳ ᱫᱚᱧ ᱵᱮᱱᱟᱣ ᱵᱟᱲᱟᱭᱟ᱾ ᱟᱢ ᱫᱚᱢ ᱥᱟᱱᱛᱟᱞ ᱠᱟᱱᱟ, ᱟᱢᱟᱜ ᱢᱟᱭᱟᱢ ᱜᱮᱫ ᱠᱟᱛᱮ ᱧᱮᱞ ᱢᱮᱥᱮ, ᱯᱩᱸᱰ ᱜᱮᱭᱟ? ᱤᱧᱟᱹᱜ ᱢᱟᱭᱟᱢ ᱜᱮᱫ ᱠᱟᱛᱮ ᱧᱮᱞᱟ, ᱦᱮᱸᱫᱮ ᱜᱮᱭᱟ? ᱵᱟᱝᱟ᱾ ᱟᱵᱚ ᱫᱚᱵᱚᱱ ᱥᱟᱱᱛᱟᱞ ᱠᱟᱱᱟ, ᱟᱵᱚᱣᱟᱜ ᱢᱟᱭᱟᱢ ᱫᱚ ᱟᱨᱟᱜ ᱜᱮᱭᱟ᱾ ᱟᱢᱟᱜ ᱡᱩᱫᱤ ᱟᱨᱟᱜ ᱜᱮ ᱠᱷᱟᱡ, ᱤᱧᱟᱹᱜ ᱡᱩᱫᱤ ᱟᱨᱟᱜ ᱜᱮ ᱠᱷᱟᱡ, ᱛᱚᱵᱮ ᱟᱞᱟᱝ ᱥᱟᱱᱛᱟᱞ ᱠᱟᱱᱟ ᱞᱟᱝ᱾ ᱡᱩᱫᱤ ᱤᱧ ᱤᱥᱟᱹᱭ ᱦᱚᱲ ᱦᱩᱭ ᱠᱟᱛᱮ ᱨᱮᱦᱚᱸ ᱡᱩᱫᱤ ᱤᱧᱟᱹᱜ ᱢᱟᱭᱟᱢ ᱡᱩᱫᱤ ᱯᱩᱸᱰ ᱜᱮ ᱠᱷᱟᱡ, ᱛᱚᱵᱮ ᱤᱧ ᱫᱚ ᱥᱟᱱᱛᱟᱞ ᱫᱚᱧ ᱵᱟᱝ ᱠᱟᱱᱟ ᱢᱮᱱᱛᱮ ᱟᱢ ᱦᱚᱸᱢ ᱢᱮᱱ ᱫᱟᱲᱮᱭᱟᱜᱼᱟ᱾ ᱵᱟᱥ, ᱫᱷᱚᱨᱚᱢ ᱛᱟᱵᱚᱱ ᱛᱷᱚᱲᱟ ᱟᱞᱟᱜᱽ ᱜᱮᱭᱟ᱾ ᱟᱯᱮ ᱫᱚ ᱯᱨᱚᱠᱨᱤᱛᱤ ᱯᱩᱡᱟᱹ ᱦᱚᱲ ᱠᱟᱱᱟ ᱯᱮ ᱟᱨ ᱟᱞᱮ ᱫᱚ ᱤᱥᱥᱚᱨ ᱫᱮᱵᱟ ᱥᱮᱵᱟ ᱦᱚᱲ ᱠᱟᱱᱟᱞᱮ᱾ ᱢᱮᱱᱠᱷᱟᱱ ᱟᱞᱮ ᱦᱚᱸ ᱟᱯᱮᱭᱟᱜ ᱫᱷᱚᱨᱚᱢ ᱵᱟᱞᱮ ᱵᱤᱨᱩᱫᱷ ᱫᱟᱲᱮᱭᱟᱜᱼᱟ, ᱟᱯᱮ ᱦᱚᱸ ᱟᱞᱮᱭᱟᱜ ᱫᱷᱚᱨᱚᱢ ᱵᱟᱯᱮ ᱵᱤᱨᱩᱫᱷ ᱫᱟᱲᱮᱭᱟᱜᱼᱟ᱾ ᱛᱚ ᱱᱚᱣᱟ ᱫᱚ ᱥᱚᱝᱵᱤᱫᱷᱟᱱ ᱨᱮᱦᱚᱸᱭ ᱢᱮᱱᱮᱫ ᱠᱟᱱ ᱜᱮᱭᱟ᱾ ᱢᱟᱛᱤ 5 ᱦᱟᱹᱴᱤᱧ 44 ᱟᱭᱟᱛ ᱨᱮ ᱪᱮᱫ ᱮ ᱢᱮᱱᱮᱫ ᱠᱟᱱᱟ? ᱵᱟᱹᱲᱤᱡ ᱵᱚᱫᱚᱞ ᱵᱷᱟᱹᱞᱟᱹᱭ ᱟᱠᱚ ᱯᱮ, ᱨᱟᱸᱜᱟᱣ ᱵᱚᱫᱚᱞ ᱫᱩᱞᱟᱹᱲ ᱠᱚᱯᱮ᱾ ᱞᱩᱠ 6 ᱦᱟᱹᱴᱤᱧ 27 ᱠᱷᱚᱱ 30 ᱟᱭᱟᱛ ᱨᱮ ᱪᱮᱫ ᱮ ᱢᱮᱱᱮᱫ ᱠᱟᱱᱟ? ᱟᱨ ᱟᱢ ᱴᱷᱮᱱ ᱡᱩᱫᱤ ᱡᱟᱦᱟᱱ ᱠᱚᱠᱚᱭ ᱦᱮᱡ ᱞᱮᱱ ᱠᱷᱟᱡ, ᱛᱚᱵᱮ ᱟᱢ ᱩᱱᱤ ᱮᱢ ᱨᱩᱣᱟᱹᱲᱟᱭ ᱢᱮ᱾ ᱨᱳᱢᱤ 12 ᱦᱟᱹᱴᱤᱧ 19 ᱨᱮ ᱢᱮᱱᱮᱫ ᱠᱟᱱᱟ, ᱵᱟᱫᱞᱟ ᱟᱞᱚᱢ ᱦᱟᱛᱟᱣᱟ᱾ ᱨᱳᱢᱤ 12 ᱦᱟᱹᱴᱤᱧ 20 ᱠᱷᱚᱱ 21 ᱟᱭᱟᱛ ᱨᱮ ᱢᱮᱱᱮᱫ ᱠᱟᱱᱟ, ᱵᱟᱹᱲᱤᱡᱟᱜ ᱛᱮᱫᱚ ᱵᱟᱢ ᱡᱤᱛᱟᱹᱜᱼᱟ, ᱵᱤᱡᱽ ᱠᱚᱢ ᱢᱚᱡᱽ ᱟᱹᱜᱩᱭ ᱢᱮ, ᱚᱱᱟ ᱛᱮᱜᱮ ᱟᱢᱮᱢ ᱡᱤᱛᱟᱹᱜᱼᱟ᱾ ᱯᱟᱹᱦᱤᱞ ᱯᱟᱛᱨᱟᱥ 3:9 ᱨᱮ ᱢᱮᱱᱮᱫ ᱠᱟᱱᱟ, ᱪᱮᱫᱟᱜ ᱡᱮ ᱵᱟᱹᱲᱤᱡᱟᱜ ᱵᱚᱫᱚᱞ ᱠᱟᱛᱮ ᱵᱚᱨᱫᱟᱱᱮᱢ ᱧᱟᱢᱟ᱾ ᱢᱟᱛᱤ 5 ᱦᱟᱹᱴᱤᱧ 7 ᱨᱮ ᱢᱮᱱᱮᱫ ᱠᱟᱱᱟ, ᱟᱡ ᱦᱚᱸ ᱫᱟᱭᱟᱭ ᱧᱟᱢᱟ᱾ ᱡᱩᱫᱤ ᱟᱢ ᱴᱷᱮᱱᱮ ᱟᱨᱚᱡᱚᱜᱼᱟ, ᱮ ᱵᱚᱭᱦᱟ, ᱤᱧᱤᱧ ᱫᱚᱥ ᱟᱠᱟᱫᱟ, ᱤᱧ ᱫᱚ ᱟᱯᱮ ᱤᱥᱟᱹᱭ ᱦᱚᱲ ᱵᱤᱨᱩᱫᱷ ᱨᱤᱧ ᱨᱚᱲ ᱟᱠᱟᱫᱟ, ᱛᱚ ᱤᱧ ᱫᱚ ᱚᱱᱠᱟ ᱨᱩᱦᱮᱫ ᱟᱞᱚᱧ ᱡᱚᱢ ᱢᱟ, ᱥᱮ ᱟᱞᱚᱯᱮ ᱨᱩᱦᱮᱫᱤᱧ ᱢᱟ, ᱥᱮ ᱟᱞᱚᱯᱮ ᱮᱜᱮᱨᱤᱧ ᱢᱟ, ᱢᱮᱱᱠᱷᱟᱱ ᱟᱯᱮᱨᱮᱱ ᱵᱚᱭᱦᱟ ᱠᱟᱹᱱᱟᱹᱧ, ᱥᱮ ᱟᱢᱨᱮᱱ ᱵᱚᱭᱦᱟ ᱠᱟᱹᱱᱟᱹᱧ, ᱟᱢᱨᱮᱱ ᱜᱟᱛᱮ ᱠᱟᱹᱱᱟᱹᱧ ᱢᱮᱱᱛᱮ ᱵᱤᱠᱟᱹᱣᱤᱧ ᱢᱮ, ᱵᱷᱩᱞ ᱠᱟᱹᱫᱟᱹᱧ, ᱤᱠᱟᱹ ᱠᱟᱹᱧ ᱢᱮ᱾ ᱛᱚ ᱢᱮᱱᱮᱫ ᱠᱟᱱᱟ, ᱢᱟᱛᱤ 5 ᱦᱟᱹᱴᱤᱧ 7 ᱟᱭᱟᱛ ᱨᱮ ᱢᱮᱱᱮᱫ ᱠᱟᱱᱟ, ᱩᱱᱤ ᱫᱚ ᱫᱟᱭᱟᱭ ᱧᱟᱢᱟ᱾ ᱫᱟᱭᱟ ᱫᱚ ᱪᱮᱫ ᱞᱮᱠᱟᱛᱮ ᱧᱟᱢᱟ? ᱪᱮᱫᱟᱜ ᱡᱮ ᱟᱡ ᱮ ᱠᱟᱥᱛᱟᱣ ᱠᱟᱱᱟᱭ, ᱟᱡ ᱚᱠᱟᱭ ᱠᱟᱥᱛᱟᱣ ᱠᱟᱱ, ᱚᱱᱟ ᱨᱮᱭᱟᱜ ᱠᱩᱲᱟᱹᱭ ᱧᱟᱢ ᱮᱫᱟ᱾ ᱟᱨ ᱚᱱᱟ ᱫᱚ ᱠᱟᱱᱟ ᱵᱟᱹᱲᱤᱡ ᱵᱚᱫᱚᱞ ᱢᱚᱡᱽ ᱟᱹᱜᱩ ᱞᱟᱹᱜᱤᱫ ᱠᱩᱥᱤᱥᱮᱫ ᱠᱟᱱᱟ᱾ ᱚᱱᱟ ᱠᱷᱟᱹᱛᱤᱨ ᱛᱮ ᱩᱱᱤ ᱫᱚ ᱜᱟᱛᱮ ᱦᱩᱭᱩᱜ ᱮ ᱢᱮᱱ ᱡᱚᱝ ᱠᱟᱱᱟ᱾ ᱛᱚ ᱚᱱᱟ ᱤᱭᱟᱹ ᱛᱮᱜᱮ ᱵᱚᱭᱦᱟ, ᱛᱚ ᱟᱢ ᱚᱠᱟ ᱦᱩᱫᱤᱥ ᱠᱟᱱ ᱛᱟᱦᱮᱸ ᱠᱟᱱ, ᱚᱱᱟ ᱡᱚᱛᱚᱣᱟᱜ ᱮᱢ ᱠᱚᱵᱚᱡᱮᱫ ᱠᱟᱱ ᱛᱟᱢᱟ᱾ ᱛᱚ ᱟᱞᱮ ᱞᱮ ᱨᱤᱯᱞᱟᱭᱮᱫ ᱠᱟᱱ, ᱛᱚ ᱱᱚᱣᱟ ᱫᱚ ᱟᱞᱮ ᱫᱚ ᱥᱟᱹᱨᱫᱤ ᱞᱟᱹᱜᱤᱫ ᱫᱚ ᱵᱟᱝ᱾ ᱛᱚ ᱩᱱᱠᱩ ᱦᱚᱲ ᱞᱮ ᱵᱩᱡᱷᱟᱹᱣ ᱟᱠᱚ ᱠᱟᱱᱟ᱾ ᱪᱟᱞᱟᱣ ᱫᱤᱱ ᱠᱷᱚᱡ ᱱᱤᱛ ᱦᱟᱹᱵᱤᱡ ᱛᱮ ᱚᱠᱟ ᱠᱚᱱᱴᱨᱳᱵᱷᱟᱨᱥᱤ ᱛᱟᱦᱮᱸ ᱠᱟᱱ, ᱤᱧ ᱥᱮᱫ ᱠᱷᱚᱡ ᱦᱚᱸ ᱟᱞᱟᱝ ᱛᱟᱞᱟᱨᱮ ᱠᱚᱱᱴᱨᱳᱵᱷᱟᱨᱥᱤ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱛᱮᱦᱮᱧ ᱠᱷᱚᱡ ᱫᱚ ᱟᱢ ᱟᱨ ᱤᱧ ᱜᱟᱛᱮ᱾ ᱟᱫᱚ ᱢᱟᱹᱥᱤ ᱢᱤᱥᱮᱥ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱲᱟᱭ ᱫᱟᱲᱮᱭᱟᱜ ᱠᱟᱱ ᱛᱟᱦᱮᱸ ᱠᱟᱱᱟ ᱡᱮ ᱚᱠᱚᱭ ᱥᱟᱱᱛᱟᱲ ᱥᱟᱶᱛᱟ ᱟᱵᱚ ᱩᱯᱚᱨ ᱨᱮ ᱚᱱᱠᱟᱱᱟᱜ ᱵᱷᱤᱰᱤᱭᱳ ᱟᱹᱜᱩᱭᱮᱫ ᱠᱟᱱ ᱛᱟᱦᱮᱸ ᱠᱟᱱᱟ, ᱟᱨ ᱤᱧ ᱦᱚᱸ ᱩᱱᱠᱩ ᱩᱯᱚᱨ ᱨᱮ ᱵᱷᱤᱰᱤᱭᱳᱧ ᱵᱮᱱᱟᱣᱮᱫ ᱠᱟᱱ ᱛᱟᱦᱮᱸ ᱠᱟᱱᱟ᱾ ᱛᱚ ᱟᱹᱞᱤᱧ ᱵᱟᱱᱟ ᱦᱚᱲ ᱞᱤᱧ ᱥᱟᱞᱦᱟᱭᱮᱱᱟ᱾ ᱛᱚ ᱚᱱᱠᱟ ᱜᱮ ᱟᱯᱮ ᱦᱚᱸ ᱥᱟᱞᱦᱟᱜ ᱛᱟᱵᱚᱱ ᱯᱮ᱾ ᱩᱱᱤ ᱦᱚᱸ ᱟᱯᱮ ᱨᱮᱱ ᱜᱟᱛᱮ ᱠᱟᱱᱟᱭ ᱢᱮᱱᱛᱮ ᱵᱤᱠᱟᱹᱭ ᱯᱮ, ᱟᱯᱮ ᱨᱮᱱ ᱵᱚᱭᱦᱟ ᱠᱟᱱᱟᱭ ᱢᱮᱱᱛᱮ ᱤᱠᱟᱹ ᱠᱟᱭ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨᱦᱚᱸ ᱚᱱᱠᱟ ᱜᱮ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾